ᱦᱚᱨᱤᱭᱟᱱᱟ ᱨᱮ ᱵᱷᱟᱜᱽᱣᱟ ᱡᱩᱞᱩᱥ ᱥᱚᱢᱚᱭ ᱨᱮ ᱡᱳᱨᱫᱟᱨ ᱦᱤᱝᱥᱟ, ᱯᱮ ᱦᱚᱲᱟᱜ ᱡᱤᱣᱤ ᱥᱮᱱ ᱟᱠᱟᱱᱟ᱾ ᱡᱷᱟᱲᱠᱷᱚᱸᱰ ᱵᱤᱫᱷᱟᱱ ᱥᱚᱵᱷᱟ ᱥᱯᱤᱠᱚᱨ ᱦᱮᱢᱚᱱᱛ ᱥᱚᱨᱮᱱ ᱪᱤᱴᱷᱤ ᱚᱞ ᱟᱫᱮᱭᱟᱭ, ᱞᱟᱹᱭ ᱠᱮᱜᱼᱟᱭ ᱫᱚ ᱚᱞ ᱪᱤᱠᱤᱛᱮ ᱚᱞᱚᱜ ᱯᱟᱲᱦᱟᱣ ᱪᱟᱹᱞᱩᱜ ᱢᱟ ᱟᱨ ᱢᱟᱥᱴᱚᱨ ᱠᱚ ᱵᱟᱦᱟᱞᱚᱜ ᱢᱟ᱾ ᱥᱤᱠᱟᱨᱤ ᱢᱩᱠᱛᱚ ᱥᱤᱢᱲᱤᱯᱟᱲ ᱫᱚ ᱵᱟᱝᱜᱮ, ᱟᱹᱫᱤᱵᱟᱹᱥᱤ ᱢᱩᱠᱛᱚ ᱥᱤᱢᱲᱤᱯᱟᱲ ᱠᱚ ᱵᱮᱱᱟᱣᱮᱜᱼᱟ᱾ ᱢᱚᱭᱩᱨᱵᱷᱚᱸᱡᱽ ᱦᱚᱱᱚᱛ ᱨᱮᱱᱟᱝ ᱢᱟᱨᱟᱝ ᱵᱩᱨᱩ ᱥᱤᱢᱲᱤᱯᱟᱲ, ᱡᱟᱦᱟᱸ ᱫᱚ ᱥᱤᱢᱲᱤᱯᱟᱲ ᱵᱩᱨᱩ ᱨᱮ ᱥᱤᱠᱟᱨᱤ ᱢᱩᱠᱛᱚ ᱥᱤᱢᱲᱤᱯᱟᱲ ᱚᱵᱷᱤᱡᱟᱱ ᱠᱚ ᱮᱦᱚᱵ ᱟᱠᱟᱫᱼᱟ ᱟᱨ ᱚᱱᱟ ᱞᱟᱹᱜᱤᱫ ᱜᱮ ᱫᱮᱥᱤ ᱵᱚᱱᱫᱩᱠ ᱥᱚᱢᱚᱨᱯᱚᱬ ᱚᱵᱷᱤᱡᱟᱱ ᱦᱚᱸᱠᱚ ᱮᱦᱚᱵ ᱞᱮᱜᱼᱟ, ᱡᱟᱦᱟᱸ ᱫᱚ ᱦᱚᱞᱟ ᱞᱟᱥᱴ ᱰᱮᱴ ᱛᱟᱦᱮᱸ ᱠᱟᱱᱟ᱾ ᱟᱨ ᱞᱟᱥᱴ ᱰᱮᱴ ᱨᱮ ᱡᱟᱦᱟᱸ ᱫᱚ 21ᱴᱤ ᱵᱚᱱᱫᱩᱠ ᱠᱚ ᱡᱚᱵᱚᱫ ᱟᱠᱟᱫᱼᱟ ᱢᱮᱱᱛᱮ ᱜᱮ ᱵᱟᱲᱟᱭ ᱧᱟᱢ ᱟᱠᱟᱱᱟ᱾ ᱢᱮᱱᱫᱚ ᱱᱟᱛᱮ ᱢᱚᱬᱫᱟ ᱟᱹᱛᱩ ᱨᱤᱱ ᱦᱚᱲ ᱠᱚ ᱢᱤᱫ ᱨᱟᱞᱤ ᱠᱚ ᱫᱚᱦᱚ ᱞᱮᱜᱼᱟ, ᱡᱟᱦᱟᱸ ᱫᱚ ᱵᱤᱥᱳᱭ ᱵᱞᱚᱠ ᱨᱤᱱ ᱛᱚᱦᱥᱤᱞᱫᱟᱨ ᱢᱤᱫ ᱢᱮᱢᱳᱨᱮᱱᱰᱟᱢ ᱠᱚ ᱮᱢᱟ ᱟᱠᱟᱫᱮᱭᱟ ᱫᱚ, ᱟᱞᱮ ᱚᱸᱰᱮ ᱠᱷᱚᱱ ᱟᱞᱚᱯᱮ ᱩᱪᱪᱷᱮᱫ ᱞᱮᱭᱟ, ᱡᱟᱦᱟᱸ ᱩᱪᱪᱷᱮᱫ ᱨᱮᱱᱟᱝ ᱱᱳᱴᱤᱥ ᱯᱮ ᱮᱢᱮᱜᱼᱟ ᱚᱱᱟ ᱫᱚ ᱟᱞᱚᱯᱮ ᱮᱢᱚᱜᱼᱟ ᱢᱮᱱᱛᱮ ᱟᱠᱚ ᱫᱟᱹᱵᱤ ᱠᱚ ᱫᱚᱦᱚ ᱟᱠᱟᱫᱼᱟ᱾ ᱢᱮᱱᱫᱚ ᱛᱤᱱᱟᱹᱜ ᱫᱤᱱ ᱢᱟᱲᱟᱝ ᱨᱮ ᱫᱚᱲᱤᱛ ᱟᱹᱫᱤᱵᱟᱹᱥᱤ ᱢᱚᱦᱟᱥᱚᱝᱜᱷᱚ ᱯᱟᱦᱴᱟ ᱥᱮᱫ ᱠᱷᱚᱱ ᱱᱚᱣᱟ ᱯᱷᱚᱨᱮᱥᱴ ᱵᱟᱞᱟ ᱪᱮᱛᱟᱱ ᱨᱮ ᱟᱨᱳᱯ ᱠᱚ ᱞᱟᱜᱟᱣ ᱞᱮᱫᱟ ᱫᱚ ᱯᱷᱚᱨᱮᱥᱴ ᱵᱟᱞᱟ ᱱᱤᱨᱫᱳᱥᱤ ᱦᱚᱲ ᱠᱚ ᱡᱮᱞ ᱨᱮᱭ ᱥᱟᱢᱵᱟᱣᱮᱫ ᱠᱚᱣᱟ ᱢᱮᱱᱛᱮ᱾ ᱢᱮᱱᱫᱚ ᱱᱚᱰᱮ ᱴᱷᱟᱹᱣᱠᱟᱹ ᱵᱩᱡᱷᱟᱹᱣ ᱧᱟᱢᱚᱜ ᱠᱟᱱᱟ ᱫᱚ ᱥᱤᱠᱟᱨᱤ ᱢᱩᱠᱛᱚ ᱧᱩᱛᱩᱢ ᱛᱮ ᱱᱚᱰᱮ ᱟᱹᱫᱤᱵᱟᱹᱥᱤ ᱢᱩᱠᱛᱚ ᱥᱤᱢᱲᱤᱯᱟᱲ ᱠᱚ ᱵᱮᱱᱟᱣᱮᱫᱼᱟ᱾ ᱱᱚᱛᱮ ᱢᱚᱲᱫᱟ ᱨᱤᱱ ᱦᱚᱲ ᱠᱚ ᱞᱟᱹᱭ ᱞᱮᱫᱟ ᱫᱚ ᱟᱠᱚᱣᱟᱜ ᱨᱟᱞᱤ ᱨᱮ, ᱢᱮᱱᱫᱚ ᱵᱩᱨᱩ ᱠᱷᱚᱱ ᱜᱮ ᱟᱞᱮ ᱯᱤᱛᱟᱹᱲᱩ, ᱟᱹᱲᱩ, ᱥᱟᱦᱟᱱ, ᱥᱟᱠᱟᱢ ᱮᱢᱟᱱ ᱛᱮᱢᱟᱱ ᱡᱤᱱᱤᱥ ᱵᱩᱨᱩ ᱠᱷᱚᱱ ᱜᱮ ᱡᱮᱛᱮ ᱞᱮ ᱟᱹᱜᱩᱭᱮᱫᱼᱟ᱾ ᱢᱮᱱᱫᱚ ᱱᱟᱛᱮ ᱥᱚᱨᱠᱟᱨ ᱡᱚᱝᱜᱚᱞ ᱡᱚᱢᱤ ᱨᱮᱱᱟᱝ ᱯᱟᱴᱟᱭ ᱮᱢᱟ ᱠᱚ ᱠᱟᱱ ᱠᱷᱟᱱ ᱱᱩᱠᱩ ᱵᱩᱨᱩ ᱥᱩᱨ ᱨᱮ ᱢᱮᱱᱟᱜ ᱠᱚ ᱦᱚᱲ ᱠᱚᱭ ᱞᱟᱜᱟ ᱚᱰᱚᱠᱮᱫ ᱠᱚᱣᱟ᱾ ᱱᱚᱣᱟ ᱚᱵᱷᱤᱡᱳᱜᱽ ᱟᱠᱚ ᱠᱚ ᱟᱹᱜᱩ ᱟᱠᱟᱫᱼᱟ᱾ ᱱᱚᱝᱠᱟ ᱜᱮ ᱟᱭᱢᱟ ᱜᱟᱱ ᱦᱚᱲᱮ ᱞᱟᱜᱟ ᱥᱟᱹᱛ ᱟᱠᱟᱫ ᱠᱚᱜᱮᱭᱟ᱾ ᱢᱮᱱᱫᱚ ᱱᱚᱰᱮ ᱴᱷᱟᱹᱣᱠᱟᱹ ᱵᱩᱡᱷᱟᱹᱜ ᱠᱟᱱᱟ ᱫᱚ ᱥᱚᱨᱠᱟᱨ ᱥᱤᱠᱟᱨᱤ ᱢᱩᱠᱛᱚ ᱥᱤᱢᱲᱤᱯᱟᱲ ᱫᱚ ᱵᱟᱝ, ᱟᱹᱫᱤᱵᱟᱹᱥᱤ ᱢᱩᱠᱛᱚ ᱥᱤᱢᱲᱤᱯᱟᱲ ᱮ ᱵᱮᱱᱟᱣᱮᱫᱼᱟ᱾ ᱡᱷᱟᱲᱠᱷᱚᱸᱰ ᱟᱥᱮᱢᱵᱞᱤ ᱨᱤᱱ ᱥᱯᱤᱠᱚᱨ ᱨᱚᱵᱤᱱᱫᱨᱚᱱᱟᱛᱷ ᱢᱟᱦᱟᱱᱛᱚ, ᱡᱟᱦᱟᱸ ᱫᱚ ᱡᱟᱢᱛᱟᱲᱟ ᱨᱮᱱᱟᱝ ᱱᱟᱞᱟ ᱵᱤᱫᱷᱟᱱ ᱥᱚᱵᱷᱟ ᱨᱤᱱ ᱵᱤᱫᱷᱟᱭᱚᱠ ᱠᱟᱱᱟᱭ, ᱢᱮᱱᱫᱚ ᱡᱟᱢᱛᱟᱲᱟ ᱨᱤᱱ ᱢᱟᱹᱡᱷᱤ ᱯᱟᱨᱜᱟᱱᱟ ᱠᱚ ᱪᱟᱞᱟᱣᱮᱱ 19 ᱛᱟᱹᱨᱤᱠᱷ ᱦᱤᱞᱳᱜ ᱢᱤᱫ ᱢᱮᱢᱳᱨᱮᱱᱰᱟᱢ ᱠᱚ ᱮᱢᱟ ᱟᱫᱮ ᱛᱟᱦᱮᱸ ᱫᱚ᱾ ᱢᱮᱱᱫᱚ ᱚᱱᱟ ᱢᱮᱢᱳᱨᱮᱱᱰᱟᱢ ᱨᱮ ᱚᱞ ᱪᱤᱠᱤᱛᱮ ᱚᱞᱚᱜ ᱯᱟᱲᱦᱟᱣ ᱦᱩᱭᱩᱜ ᱢᱟ ᱟᱨ ᱟᱞᱮᱭᱟᱜ ᱥᱩᱥᱟᱥᱚᱱ ᱟᱞᱮ ᱞᱮ ᱪᱟᱹᱞᱩᱭ ᱢᱟ ᱢᱮᱱᱛᱮ᱾ ᱢᱮᱱᱫᱚ ᱚᱱᱟ ᱢᱮᱢᱳᱨᱮᱱᱰᱟᱢ ᱟᱫᱷᱟᱨ ᱛᱮᱜᱮ ᱨᱚᱵᱤᱱᱫᱨᱚᱱᱟᱛᱷ ᱢᱟᱦᱟᱱᱛᱚ, ᱡᱟᱦᱟᱸ ᱫᱚ ᱢᱩᱠᱷᱭᱚᱢᱚᱱᱛᱨᱤ ᱠᱮ ᱢᱤᱫ ᱪᱤᱴᱷᱤ ᱚᱞ ᱟᱠᱟᱫᱮᱭᱟ, ᱡᱟᱦᱟᱸ ᱫᱚ 28 ᱛᱟᱹᱨᱤᱠᱷ ᱦᱤᱞᱳᱜ᱾ ᱢᱮᱱᱫᱚ ᱚᱱᱟ ᱪᱤᱴᱷᱤ ᱨᱮ ᱚᱞ ᱟᱠᱟᱫ ᱫᱚ ᱟᱹᱫᱤᱵᱟᱹᱥᱤ ᱠᱚᱣᱟᱜ ᱟᱠᱚᱣᱟᱜ ᱥᱩᱥᱟᱥᱚᱱ ᱫᱚ ᱟᱠᱚ ᱪᱟᱹᱞᱩ ᱦᱚᱪᱚ ᱟᱠᱚ᱾ ᱟᱨᱦᱚᱸ ᱡᱷᱟᱲᱠᱷᱚᱸᱰ ᱨᱮ ᱚᱞᱚᱜ ᱯᱟᱲᱦᱟᱣ ᱚᱞ ᱪᱤᱠᱤᱛᱮ ᱦᱩᱭᱩᱜ ᱢᱟ, ᱥᱟᱶᱛᱮ ᱢᱟᱪᱮᱛ ᱠᱚᱠᱚ ᱵᱟᱦᱮᱞᱚᱜ ᱢᱟ ᱢᱮᱱᱛᱮ ᱟᱡᱟᱜ ᱪᱤᱴᱷᱤ ᱨᱮ, ᱡᱟᱦᱟᱸ ᱫᱚ ᱢᱩᱠᱷᱭᱚᱢᱚᱱᱛᱨᱤ ᱠᱮ ᱚᱞ ᱟᱠᱟᱫᱮᱭᱟᱭ᱾ ᱚᱱᱠᱟᱜᱮ ᱱᱤᱛᱚᱜ ᱟᱭᱢᱟ ᱜᱟᱱ ᱵᱤᱫᱷᱟᱭᱚᱠ ᱠᱚ, ᱡᱟᱦᱟᱸ ᱫᱚ ᱢᱩᱠᱷᱭᱚᱢᱚᱱᱛᱨᱤ ᱟᱠᱚᱣᱟᱜ ᱞᱮᱴᱚᱨ ᱯᱮᱰ ᱨᱮ ᱪᱤᱴᱷᱤ ᱠᱚ ᱮᱢᱟᱭ ᱠᱟᱱᱟ ᱫᱚ ᱚᱞ ᱪᱤᱠᱤᱛᱮ ᱚᱞᱚᱜ ᱯᱟᱲᱦᱟᱣ ᱡᱷᱟᱲᱠᱷᱚᱸᱰ ᱨᱮ ᱪᱟᱹᱞᱩᱜ ᱢᱟ ᱢᱮᱱᱛᱮ᱾ ᱦᱚᱞᱟ ᱡᱟᱦᱟᱸ ᱫᱚ ᱦᱚᱨᱤᱭᱟᱱᱟ ᱨᱮᱱᱟᱝ ᱱᱩ ᱡᱤᱞᱟ ᱨᱮ ᱡᱳᱨᱫᱟᱨ ᱦᱤᱝᱥᱟ ᱧᱮᱞ ᱧᱟᱢ ᱞᱮᱱᱟ᱾ ᱟᱨ ᱱᱚᱣᱟ ᱦᱤᱝᱥᱟ ᱟᱧᱡᱟᱢ ᱠᱚ ᱮᱢ ᱞᱮᱜᱼᱟ ᱡᱟᱦᱟᱸ ᱫᱚ ᱵᱤᱥᱥᱚ ᱦᱤᱱᱫᱩ ᱯᱚᱨᱤᱥᱚᱫᱽ ᱨᱤᱱ ᱟᱭᱢᱟ ᱜᱟᱱ ᱠᱚᱨᱢᱚᱠᱚᱨᱛᱟ ᱪᱮ ᱟᱨ ᱵᱟᱝᱢᱟ ᱟᱨᱮᱥᱮᱥ ᱨᱤᱱ ᱫᱚᱞᱟᱞ ᱠᱚ᱾ ᱱᱚᱣᱟ ᱦᱤᱝᱥᱟ ᱨᱮ ᱵᱟᱨ ᱦᱚᱲ ᱯᱩᱞᱤᱥ ᱵᱟᱞᱟ ᱥᱟᱶᱛᱮ ᱢᱤᱫ ᱦᱚᱲ, ᱡᱟᱦᱟᱸ ᱫᱚ ᱯᱮ ᱦᱚᱲ ᱥᱚᱢᱩᱫᱟᱭ ᱠᱚ ᱜᱚᱡ ᱟᱠᱟᱱᱟ᱾ ᱢᱮᱱᱫᱚ ᱦᱚᱞᱟ ᱱᱩ ᱨᱮ ᱵᱷᱟᱜᱽᱣᱟ ᱡᱟᱛᱨᱟ, ᱯᱨᱚᱡᱟ ᱢᱚᱱᱰᱚᱞ ᱡᱟᱛᱨᱟ ᱢᱮᱱᱛᱮ ᱢᱤᱫ ᱡᱟᱛᱨᱟ ᱚᱰᱚᱠ ᱞᱮᱱᱟ, ᱡᱟᱦᱟᱸ ᱨᱮᱫᱚ 2-3 ᱦᱟᱡᱟᱨ ᱜᱟᱱ ᱦᱚᱲ ᱠᱚ ᱡᱟᱣᱨᱟ ᱞᱮᱱᱟ᱾ ᱟᱨ ᱚᱱᱟ ᱡᱟᱛᱨᱟ ᱨᱮᱜᱮ ᱵᱚᱡᱽᱨᱚᱝ ᱫᱚᱞ ᱨᱤᱱ ᱢᱤᱫ ᱠᱨᱤᱢᱤᱱᱟᱞ, ᱡᱟᱦᱟᱸᱭ ᱫᱚ ᱢᱚᱱᱱᱩ ᱢᱟᱱᱮᱥᱚᱨ ᱜᱳᱨᱚᱠᱷᱚᱠ ᱢᱮᱱᱛᱮ ᱱᱤᱡᱮ ᱠᱚᱭ ᱞᱟᱹᱭᱚᱜ ᱠᱟᱱᱟ, ᱢᱮᱱᱫᱚ ᱵᱷᱟᱜᱚᱲᱟ ᱢᱮᱱᱛᱮ ᱠᱚ ᱜᱷᱳᱥᱤᱛ ᱟᱠᱟᱫᱮᱭᱟ, ᱵᱟᱨᱭᱟ ᱦᱚᱲᱮ ᱜᱚᱡ ᱟᱠᱟᱫ ᱠᱤᱱᱟ᱾ ᱱᱩᱭ ᱠᱨᱤᱢᱤᱱᱟᱞᱟᱜ ᱠᱟᱛᱷᱟ ᱛᱮ ᱚᱱᱟ ᱡᱟᱛᱨᱟ ᱨᱮ ᱦᱤᱝᱥᱟ ᱦᱩᱭ ᱞᱮᱱᱟ, ᱡᱟᱦᱟᱸᱭ ᱫᱚ ᱱᱚᱣᱟ ᱥᱠᱨᱤᱱ ᱨᱮᱯᱮ ᱧᱮᱞ ᱫᱟᱲᱮᱭᱟᱭ ᱠᱟᱱᱟ᱾ ᱢᱮᱱᱫᱚ ᱱᱩᱭ ᱡᱟᱛᱨᱟ ᱢᱟᱲᱟᱝ ᱨᱮ ᱟᱡ ᱢᱤᱫ ᱵᱷᱤᱰᱤᱭᱳᱭ ᱵᱷᱟᱭᱨᱟᱞ ᱞᱮᱜᱼᱟ, ᱡᱟᱦᱟᱸ ᱫᱚ ᱦᱤᱝᱥᱟ ᱵᱷᱲᱠᱟᱣ ᱞᱮᱠᱟᱱ ᱠᱟᱛᱷᱟ ᱠᱚᱭ ᱨᱚᱲ ᱞᱮᱜᱼᱟ᱾ ᱟᱨ ᱚᱱᱟ ᱤᱫᱤ ᱠᱟᱛᱮᱫ ᱜᱮ ᱚᱸᱰᱮ ᱱᱚᱣᱟ ᱦᱤᱝᱥᱟ ᱦᱩᱭ ᱞᱮᱱᱟ᱾ ᱢᱮᱱᱫᱚ ᱩᱱᱤ ᱠᱨᱤᱢᱤᱱᱟᱞ ᱟᱨᱦᱚᱸ ᱫᱚᱦᱲᱟ ᱛᱮ ᱩᱠᱩ ᱨᱩᱣᱟᱹᱲ ᱟᱠᱟᱱᱟ᱾ ᱚᱱᱟ ᱦᱤᱝᱥᱟ ᱨᱮ ᱡᱟᱦᱟᱸ ᱫᱚ 100 ᱠᱷᱚᱱ ᱵᱤᱥᱛᱤ ᱜᱟᱹᱰᱤ ᱠᱚ ᱡᱩᱞ ᱜᱤᱰᱤ ᱠᱟᱫᱟ ᱟᱨ 10 ᱡᱚᱱ ᱠᱷᱚᱱ ᱵᱤᱥᱛᱤ ᱟᱹᱰᱤ ᱡᱳᱨᱥᱳᱨ ᱥᱟᱺᱦᱤᱡ ᱠᱚ ᱮᱸᱡᱚᱲ ᱟᱠᱟᱱᱟ, ᱡᱟᱦᱟᱸ ᱫᱚ ᱚᱱᱟ ᱱᱩ ᱡᱤᱞᱟ ᱥᱟᱶ ᱥᱟᱶᱛᱮ ᱮᱴᱟᱜ ᱡᱤᱞᱟ ᱨᱮᱦᱚᱸ ᱦᱤᱝᱥᱟ ᱧᱮᱞ ᱧᱟᱢ ᱞᱮᱱᱟ, ᱡᱟᱦᱟᱸ ᱤᱫᱤ ᱠᱟᱛᱮᱫ ᱛᱮᱦᱮᱧ ᱵᱷᱳᱨ ᱚᱸᱰᱮ ᱤᱱᱴᱟᱨᱱᱮᱴ ᱥᱮᱵᱟ ᱠᱚ ᱵᱚᱱᱫ ᱟᱠᱟᱫᱼᱟ᱾ ᱢᱮᱱᱫᱚ ᱱᱤᱛᱚᱜ ᱥᱟᱫᱷᱟᱨᱚᱱ ᱨᱮ ᱱᱚᱣᱟ ᱪᱟᱨᱪᱟᱜ ᱠᱟᱱᱟ ᱫᱚ, ᱡᱟᱦᱟᱸ ᱨᱮ ᱦᱤᱝᱥᱟ ᱦᱩᱭᱩᱜ ᱠᱟᱱᱟ ᱪᱮ ᱫᱚᱝᱜᱟ ᱦᱩᱭᱩᱜ ᱠᱟᱱᱟ, ᱚᱸᱰᱮ RSS ᱟᱜ ᱦᱟᱛ ᱛᱟᱦᱮᱱ ᱠᱟᱱᱟ᱾ ᱚᱱᱠᱟ ᱜᱮ ᱢᱚᱬᱤᱯᱩᱨ ᱨᱮᱦᱚᱸ ᱡᱟᱦᱟᱸ ᱫᱚᱝᱜᱟ ᱦᱩᱭ ᱟᱠᱟᱱᱟ, ᱚᱱᱟ ᱫᱚ RSS ᱟᱜ ᱦᱟᱛ ᱠᱟᱱᱟ ᱢᱮᱱᱛᱮ ᱱᱤᱛᱚᱜ ᱡᱳᱨᱫᱟᱨ ᱪᱟᱨᱪᱟ ᱦᱩᱭᱩᱜ ᱠᱟᱱᱟ᱾ ᱯᱷᱮᱥᱵᱩᱠ ᱨᱮᱵᱚᱱ ᱧᱮᱞᱮᱫ ᱠᱷᱟᱱ ᱯᱮᱡᱽ ᱵᱚ ᱯᱷᱚᱞᱳᱭ ᱢᱟ ᱟᱨ ᱤᱭᱩᱴᱩᱵᱽ ᱨᱮᱵᱚᱱ ᱧᱮᱞᱮᱫ ᱠᱷᱟᱱ ᱪᱮᱱᱮᱞ ᱵᱚ ᱥᱟᱵᱥᱠᱨᱟᱭᱤᱵ ᱛᱚᱨᱟᱭ ᱢᱟ᱾